ᱡᱚᱦᱟᱨ, SWS ᱥᱤᱡᱤᱱ 1 ᱨᱮᱱᱟᱜ ᱥᱮᱠᱮᱱᱰ ᱨᱟᱣᱩᱱᱰ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱯᱩᱭᱞᱩ ᱨᱤᱧ ᱵᱟᱰᱟᱭ ᱦᱚᱪᱚ ᱞᱮᱵᱚᱱ ᱜᱮ, SWS ᱥᱤᱡᱤᱱ 1 ᱫᱚ ᱪᱟᱪᱞᱟᱣ ᱞᱟᱹᱜᱤᱫ ᱜᱚᱲᱚ ᱥᱚᱯᱚᱦᱚᱫ ᱠᱚ ᱮᱢ ᱟᱠᱟᱫᱼᱟ ᱛᱚᱞ ᱜᱤᱨᱟᱹ, ᱡᱚᱦᱟᱨ ᱢᱟᱨᱴ ᱟᱨ ᱡᱚᱦᱟᱨ ᱤᱱᱯᱷᱳᱴᱮᱠ᱾ ᱟᱨ ᱛᱮᱦᱮᱧ ᱱᱚᱣᱟ ᱮᱯᱤᱥᱳᱰ ᱨᱮ ᱟᱵᱚ ᱥᱟᱶ ᱢᱮᱱᱟᱭᱟ ᱥᱟᱜᱚᱨ ᱦᱟᱸᱥᱫᱟ ᱵᱚᱭᱦᱟ᱾ ᱡᱚᱦᱟᱨ ᱜᱮ ᱵᱚᱭᱦᱟ᱾ ᱡᱚᱦᱟᱨ ᱜᱮ, ᱡᱚᱦᱟᱨ ᱜᱮ, ᱡᱚᱛᱚ ᱠᱚᱜᱮ ᱡᱚᱦᱟᱨ᱾ ᱟᱹᱰᱤ ᱱᱟᱯᱟᱭ, ᱟᱭᱢᱟ ᱥᱟᱨᱦᱟᱣ᱾ ᱛᱚ ᱯᱩᱭᱞᱩ ᱮᱯᱤᱥᱳᱰ ᱨᱮ ᱵᱚᱭᱦᱟ ᱟᱢᱟᱜ ᱯᱟᱨᱯᱷᱚᱨᱢᱮᱱᱥ ᱟᱹᱰᱤ ᱱᱟᱯᱟᱭ, ᱛᱚ ᱡᱟᱜ ᱜᱮ ᱟᱸᱥ ᱛᱟᱦᱮᱱᱟ ᱱᱚᱣᱟ ᱮᱯᱤᱥᱳᱰ ᱨᱮᱦᱚᱸ ᱱᱟᱯᱟᱭᱮᱢ ᱯᱟᱨᱯᱷᱚᱨᱢᱟ ᱢᱮᱱᱛᱮ᱾ ᱛᱚ ᱥᱮᱨᱮᱧ ᱢᱟ ᱱᱟᱦᱟᱜ ᱵᱚᱱ ᱟᱸᱡᱚᱢ ᱜᱮᱭᱟ, ᱥᱮᱨᱮᱧ ᱟᱸᱡᱚᱢ ᱞᱟᱦᱟᱨᱮ ᱢᱟᱲᱟᱝ ᱟᱵᱚᱨᱮᱱ ᱚᱰᱤᱭᱮᱱᱥ ᱠᱚ ᱥᱮ ᱤᱧ ᱦᱚᱸ ᱟᱯᱮ ᱯᱷᱮᱢᱤᱞᱤ ᱨᱮ ᱚᱠᱚᱭ ᱠᱚ ᱢᱮᱱᱟᱜ ᱯᱮᱭᱟ ᱟᱨ ᱟᱢᱟᱜ ᱱᱚᱣᱟ ᱥᱮᱨᱮᱧ ᱨᱮᱭᱟᱜ ᱵᱮᱠᱜᱨᱟᱣᱩᱱᱰ ᱤᱫᱤ ᱠᱟᱛᱮ ᱵᱟᱨ ᱯᱮ ᱠᱟᱛᱷᱟ ᱵᱟᱰᱟᱭ ᱦᱚᱪᱚ ᱵᱚᱱ ᱢᱮ᱾ ᱤᱧ ᱢᱮᱥᱟ ᱠᱟᱛᱮ ᱟᱞᱮ ᱫᱚ ᱯᱮ ᱵᱷᱟᱭ ᱵᱚᱦᱤᱱ ᱢᱮᱱᱟᱜ ᱞᱮᱭᱟ ᱱᱟᱦᱟᱜ᱾ ᱤᱧ ᱠᱷᱚᱱ ᱢᱤᱫᱴᱤᱡ ᱦᱩᱰᱤᱧ ᱢᱤᱫᱴᱤᱡ ᱵᱚᱦᱤᱱ ᱢᱮᱱᱟᱭᱟ ᱟᱨ ᱤᱧ ᱠᱷᱚᱱ ᱱᱟᱦᱟᱜ ᱢᱤᱫᱴᱤᱡ ᱥᱮᱬᱟᱭᱤᱡ ᱫᱤᱫᱤ᱾ ᱟᱪᱪᱷᱟ᱾ ᱟᱨ ᱤᱧ ᱟᱭᱳ᱾ ᱦᱮᱸ, ᱟᱫᱚ ᱤᱧ ᱵᱟᱵᱟ ᱫᱚ ᱟᱞᱮ ᱥᱟᱞᱟᱜ ᱫᱚ ᱵᱟᱭ ᱛᱟᱦᱮᱱᱟ, ᱩᱱᱠᱤᱱ ᱫᱚ ᱚᱱᱠᱟ ᱱᱮᱭᱟᱣ ᱨᱚᱯᱚᱲ ᱠᱷᱟᱹᱛᱤᱨ ᱩᱱᱠᱤᱱ ᱫᱚ ᱜᱤᱫᱽᱨᱟᱹ ᱧᱚᱜ ᱨᱮᱠᱤᱱ ᱵᱷᱤᱱᱟᱹ ᱧᱚᱜ ᱟᱠᱟᱱᱟ ᱠᱟᱹᱡ᱾ ᱮᱱᱠᱷᱟᱱ ᱤᱧ ᱟᱭᱳ ᱜᱮ ᱚᱱᱠᱟ ᱠᱟᱹᱡ ᱟᱹᱥᱩᱞ ᱧᱚᱜ ᱟᱠᱟᱫ ᱞᱮᱭᱟᱭ᱾ ᱳ, ᱟᱪᱪᱷᱟ, ᱟᱪᱪᱷᱟ᱾ ᱛᱟᱦᱚᱞᱮ ᱠᱷᱟᱱ ᱟᱯᱮ ᱯᱷᱮᱢᱤᱞᱤ ᱨᱮ ᱢᱟᱱᱮ ᱤᱱᱠᱟᱢ ᱥᱳᱨᱥ ᱫᱚ ᱚᱠᱚᱭ ᱠᱟᱱ ᱛᱟᱯᱮᱭᱟ? ᱢᱟᱱᱮ ᱪᱮᱫ ᱞᱮᱠᱟᱛᱮ ᱯᱷᱮᱢᱤᱞᱤ ᱯᱮ ᱪᱟᱞᱟᱣᱮᱫᱼᱟ? ᱤᱧ ᱟᱭᱳ ᱜᱮ ᱱᱤᱛᱚᱜ ᱛᱚᱠ ᱫᱚ ᱤᱭᱟᱹ, ᱟᱨ ᱠᱟᱹᱡ ᱠᱟᱹᱡ ᱤᱧ ᱦᱚᱧ ᱤᱭᱟᱹ ᱦᱟᱛᱟᱲᱟ, ᱴᱤᱭᱩᱥᱚᱱ ᱠᱚᱧ ᱯᱟᱲᱦᱟᱣ ᱦᱟᱛᱟᱲ ᱠᱚᱣᱟ ᱱᱤᱛ ᱫᱚ᱾ ᱛᱚ ᱢᱤᱭᱩᱡᱤᱠ ᱡᱟᱨᱱᱤ ᱫᱚ ᱥᱠᱩᱞ ᱠᱚᱨᱮ ᱠᱷᱚᱱ ᱜᱮ ᱥᱮᱨᱮᱧ ᱠᱚᱫᱚᱧ ᱠᱩᱥᱤᱭᱟᱜ ᱛᱟᱦᱮᱸᱫ, ᱜᱤᱫᱽᱨᱟᱹ ᱠᱷᱚᱱ ᱜᱤᱧ ᱠᱩᱥᱤᱜ ᱛᱟᱦᱮᱸᱫ᱾ ᱟᱫᱚ ᱚᱱᱠᱟ ᱫᱚ ᱵᱟᱹᱧ ᱩᱭᱦᱟᱹᱨ ᱞᱮᱫᱼᱟ ᱠᱤ ᱥᱤᱝᱜᱟᱨᱤᱧ ᱵᱮᱱᱟᱜᱼᱟ ᱢᱮᱱᱛᱮ᱾ ᱯᱟᱲᱦᱟᱣ ᱠᱚᱨᱮ ᱵᱤ ᱵᱮᱥ ᱜᱤᱧ ᱛᱟᱦᱮᱸ ᱠᱟᱱᱟ, ᱠᱞᱟᱥ ᱨᱮ ᱯᱷᱟର୍ᱥᱴ ᱤᱧ ᱦᱤᱡᱩᱜᱼᱟ, ᱟᱫᱚ ᱰᱤᱥᱴᱨᱤᱠᱴ ᱴᱚᱯᱟᱨ ᱵᱤᱧ ᱛᱟᱦᱮᱸ ᱠᱟᱱᱟ 10 ᱠᱞᱟᱥ ᱨᱮ, ᱢᱮᱴᱨᱤᱠ᱾ ᱮᱱᱠᱷᱟᱱ ᱥᱠᱩᱞ ᱨᱮᱜᱮ ᱢᱤᱫᱴᱤᱡ ᱴᱤᱪᱟᱨᱮ ᱧᱟᱢ ᱞᱤᱫᱤᱧᱟ, ᱠᱷᱟᱱ ᱩᱱᱤ ᱛᱟᱦᱮᱸᱫ ᱥᱟᱡᱮᱥᱴ ᱞᱤᱫᱤᱧᱟ ᱠᱤ ᱪᱮᱫᱚᱜ ᱪᱟᱞᱟᱜ ᱢᱮ᱾ ᱮᱱᱠᱷᱟᱱ ᱤᱧ ᱚᱸᱰᱮ ᱠᱷᱚᱱ ᱪᱮᱫᱚᱜ ᱤᱧ ᱥᱴᱟᱨᱴ ᱠᱮᱜᱼᱟ ᱟᱨ ᱚᱸᱰᱮ ᱠᱷᱚᱱ ᱱᱤᱛᱚᱜ ᱱᱚᱰᱮ᱾ ᱵᱟᱦ, ᱵᱟᱦ, ᱟᱹᱰᱤ ᱱᱟᱯᱟᱭ᱾ ᱛᱚ ᱴᱷᱤᱠ ᱜᱮᱭᱟ, ᱫᱩᱠ ᱥᱩᱠ ᱤᱫᱤ ᱠᱟᱛᱮ ᱜᱮ ᱡᱤᱵᱚᱱ ᱢᱟ ᱪᱟᱞᱟᱣ ᱤᱫᱤ ᱦᱩᱭᱩᱜᱼᱟ᱾ ᱛᱚ ᱚᱱᱠᱟ ᱜᱮ ᱪᱷᱩᱴᱟᱹᱣ ᱨᱮ ᱛᱟᱦᱮᱱ ᱢᱮ᱾ ᱟᱯᱱᱟᱨ ᱥᱮᱫ ᱠᱷᱚᱱᱟᱜ ᱦᱚᱸ ᱱᱚᱣᱟ ᱩᱭᱦᱟᱹᱨ, ᱡᱟᱛᱮ ᱟᱢ ᱟᱨᱦᱚᱸ ᱞᱟᱦᱟ, ᱟᱨᱦᱚᱸ ᱢᱟᱲᱟᱝ ᱥᱮᱱ ᱪᱟᱞᱟᱣ ᱫᱟᱲᱮᱭᱟᱜ ᱢᱟᱢ, ᱚᱱᱟ ᱞᱟᱹᱜᱤᱫ ᱛᱮ ᱛᱷᱩᱢ ᱛᱟᱦᱮᱸᱭᱮᱱᱟ᱾ ᱴᱷᱤᱠ ᱜᱮᱭᱟ, ᱛᱟᱦᱚᱞᱮ ᱢᱟ ᱟᱫᱚ ᱯᱩᱭᱞᱩ ᱥᱮᱨᱮᱧ ᱵᱚᱱ ᱟᱸᱡᱚᱢᱟ, ᱵᱟᱹᱠᱤ ᱟᱨᱦᱚᱸ ᱛᱟᱭᱚᱢ ᱛᱮᱵᱚᱱ ᱨᱚᱯᱚᱲᱟ᱾ ᱛᱚ ᱛᱮᱦᱮᱧ ᱫᱚ ᱱᱟᱦᱟᱜ ᱚᱠᱟ ᱥᱮᱨᱮᱧ ᱮᱢ ᱟᱸᱡᱚᱢ ᱟᱵᱚᱱ ᱠᱟᱱᱟ? ᱚᱱᱟ ᱫᱚ ᱦᱚᱨ ᱛᱮᱢ ᱛᱟᱲᱟᱢ ᱨᱮ᱾ ᱟᱪᱪᱷᱟ, ᱟᱹᱵᱤᱱᱟᱜ ᱜᱮ ᱥᱮᱨᱮᱧ᱾ ᱟᱪᱪᱷᱟ, ᱟᱹᱰᱤ ᱟᱹᱰᱤ ᱱᱟᱯᱟᱭ᱾ ᱟᱹᱰᱤ ᱱᱟᱯᱟᱭ ᱥᱮᱨᱮᱧ ᱮᱢ ᱪᱩᱡᱽ ᱟᱠᱟᱫᱼᱟ᱾ ᱡᱟᱠ ᱜᱮ, ᱟᱹᱰᱤ ᱫᱤᱱ ᱯᱚᱨᱮ ᱱᱚᱣᱟ ᱥᱮᱨᱮᱧ ᱤᱧ ᱦᱚᱸ ᱟᱸᱡᱚᱢ ᱞᱟᱹᱜᱤᱫ ᱫᱟᱣ ᱤᱧ ᱧᱟᱢᱮᱜᱼᱟ᱾ ᱛᱚ ᱴᱷᱤᱠ ᱜᱮᱭᱟ, ᱫᱮᱞᱟᱝ ᱢᱟ ᱛᱟᱦᱚᱞᱮ ᱮᱛᱚᱦᱚᱵ ᱞᱮᱢ᱾ ᱡᱟᱦᱟᱸ ᱛᱤᱱᱟᱹᱜ ᱠᱚᱥᱴᱚᱢ ᱵᱷᱳᱜᱟ, ᱩᱱᱟᱹᱜ ᱜᱮ ᱟᱢᱮᱢ ᱧᱟᱢ᱾ ᱡᱟᱦᱟᱸ ᱞᱮᱠᱟ ᱦᱚᱲ ᱥᱟᱶ ᱵᱮᱵᱷᱟᱨᱟ, ᱚᱱᱠᱟ ᱜᱮ ᱟᱢᱮᱢ ᱧᱟᱢ᱾ ᱱᱚᱰᱮ ᱚᱠᱚᱭ ᱦᱚᱸ ᱚᱠᱟ ᱰᱟᱦᱟᱨ ᱦᱚᱸ ᱛᱤᱥ ᱦᱚᱸ ᱵᱟᱝ ᱠᱚ ᱟᱲᱟᱜᱟ᱾ ᱱᱚᱰᱮ ᱚᱠᱚᱭ ᱦᱚᱸ ᱚᱠᱟ ᱰᱟᱦᱟᱨ ᱦᱚᱸ ᱛᱤᱥ ᱦᱚᱸ ᱵᱟᱝ ᱠᱚ ᱟᱲᱟᱜᱟ᱾ ᱤᱧ ᱵᱷᱤᱸᱫᱟᱹᱲ ᱠᱟᱛᱮᱢ ᱰᱟᱨᱦᱟᱣ ᱫᱟᱲᱮᱭᱟᱜ ᱠᱷᱟᱱ ᱞᱟᱦᱟ ᱢᱮ᱾ ᱦᱚᱨᱛᱮᱢ ᱛᱟᱲᱟᱢ ᱨᱮ ᱥᱤᱛᱩᱝ ᱫᱚ ᱵᱟᱡᱟᱣ ᱜᱮᱭᱟ᱾ ᱦᱚᱨᱛᱮᱢ ᱛᱟᱲᱟᱢ ᱨᱮ ᱥᱤᱛᱩᱝ ᱫᱚ ᱵᱟᱡᱟᱣ ᱜᱮᱭᱟ᱾ ᱛᱟᱲᱟᱢ ᱫᱟᱲᱮᱭᱟᱜ ᱠᱷᱟᱱ ᱫᱚ ᱫᱮᱞᱟ ᱦᱤᱡᱩᱜ ᱢᱮ᱾ ᱜᱟᱫᱮᱞ ᱢᱟᱹᱱᱢᱤ ᱛᱟᱞᱟ ᱠᱷᱚᱱᱮᱢ ᱩᱰᱩᱠ ᱦᱤᱡᱩᱜ ᱫᱟᱲᱮᱭᱟᱜ ᱠᱷᱟᱱ ᱫᱮᱞᱟᱝ ᱩᱰᱩᱠᱚᱜ ᱢᱮ᱾ ᱦᱚᱨᱛᱮᱢ ᱛᱟᱲᱟᱢ ᱨᱮ ᱥᱤᱛᱩᱝ ᱫᱚ ᱵᱟᱡᱟᱣ ᱜᱮᱭᱟ᱾ ᱯᱟᱹᱛᱭᱟᱹᱣ ᱨᱮᱱᱟᱜ᱾ ᱱᱚᱣᱟ ᱮᱱᱮᱡ ᱡᱚᱝ ᱟᱛᱮᱢ ᱵᱷᱩᱞᱟᱹᱣ ᱫᱟᱲᱮᱭᱟᱜᱼᱟ ᱠᱷᱟᱱ ᱵᱷᱩᱞᱟᱹᱣ ᱠᱚᱢᱮ᱾ ᱦᱚᱨ ᱛᱮᱢ ᱛᱟᱲᱟᱢ ᱨᱮ ᱥᱤᱛᱩᱝ ᱫᱚ ᱵᱟᱡᱟᱣ ᱜᱮᱭᱟ᱾ ᱦᱚᱨ ᱛᱮᱢ ᱛᱟᱲᱟᱢ ᱨᱮ ᱥᱤᱛᱩᱝ ᱫᱚ ᱵᱟᱡᱟᱣ ᱜᱮᱭᱟ᱾ ᱪᱮᱫ ᱤᱧ ᱢᱮᱱᱟ, ᱮᱱᱰᱤᱝ ᱯᱷᱟᱴᱟᱯᱷᱟᱴᱤ᱾ ᱟᱹᱰᱤ ᱵᱮᱥ, ᱟᱹᱰᱤ ᱵᱮᱥ, ᱠᱷᱩᱵ ᱵᱷᱟᱹᱜᱤ ᱦᱩᱭᱩᱜ ᱠᱟᱱᱟ, ᱠᱩᱥᱤ ᱵᱩᱡᱷᱟᱹᱜ ᱠᱟᱱᱟ, ᱜᱚᱨᱚᱵᱽ ᱵᱩᱡᱷᱟᱹᱜ ᱠᱟᱱᱟ, ᱤᱢᱯᱨᱩᱵᱷᱢᱮᱱᱴ ᱨᱮ ᱢᱮᱱᱟᱜᱼᱟ, ᱢᱟᱲᱟᱝ ᱠᱷᱚᱱᱟᱜ ᱰᱮᱵᱷᱞᱚᱯᱚᱜ ᱠᱟᱱᱟ᱾ ᱪᱚᱞᱚ, ᱮᱠᱪᱩᱭᱮᱞᱤ ᱱᱚᱣᱟ ᱥᱮᱨᱮᱧ ᱡᱟᱦᱟᱸ ᱦᱤᱥᱟᱹᱵ ᱛᱮ ᱛᱟᱦᱮᱸ ᱠᱟᱱᱟ, ᱟᱢ ᱚᱱᱟ ᱨᱮᱱᱟᱜ ᱨᱩᱯ ᱜᱮᱢ ᱪᱮᱧᱡᱽ ᱮᱢ ᱠᱩᱨᱩᱢᱩᱴᱩ ᱠᱟᱜᱼᱟ᱾ ᱯᱩᱭᱞᱩ ᱠᱟᱛᱷᱟ ᱦᱩᱭᱱᱟ, ᱟᱢ ᱮᱛᱚᱦᱚᱵ ᱨᱮ ᱡᱟᱦᱟᱸ ᱮᱰᱞᱤᱯ ᱨᱮᱢ ᱞᱟᱜᱟᱣ ᱠᱟᱜᱼᱟ, ᱱᱚᱣᱟ ᱢᱤᱫᱴᱟᱝ ᱟᱢᱟᱜ ᱠᱨᱤᱭᱮᱴᱤᱵᱷᱤᱴᱤ ᱧᱮᱞᱚᱜ ᱠᱟᱱᱟ᱾ ᱤᱱᱟᱹ ᱛᱟᱭᱚᱢ ᱞᱟᱥᱴ ᱚᱱᱛᱚᱨᱟ ᱨᱮᱱᱟᱜ ᱢᱤᱫᱴᱟᱝ ᱠᱷᱚᱫ ᱟᱢ ᱯᱩᱭᱞᱩ ᱨᱮᱢ ᱥᱮᱨᱮᱧ ᱟᱠᱟᱜᱼᱟ, ᱟᱨ ᱚᱱᱟ ᱥᱮᱨᱮᱧ ᱨᱮ ᱱᱚᱝᱠᱟᱧ ᱵᱩᱡᱷᱟᱹᱣ ᱠᱮᱜᱼᱟ, ᱢᱚᱱᱮ ᱦᱩᱭᱩᱜ ᱠᱟᱱᱟ ᱱᱟᱥᱮᱱᱟᱜ ᱨᱟᱦᱟ ᱠᱟᱹᱴᱤᱡ ᱮᱴᱟᱜ ᱞᱮᱠᱟᱢ ᱤᱫᱤᱭᱮᱜᱼᱟ᱾ ᱟᱫᱚᱧ ᱞᱟᱹᱭᱟ ᱯᱩᱨᱟᱹ ᱥᱮᱨᱮᱧ ᱨᱮᱜᱮ ᱯᱟᱞᱮ ᱚᱱᱠᱟᱱᱟᱜ ᱮᱢ ᱪᱮᱧᱡᱽ ᱦᱚᱪᱚᱭᱟ, ᱢᱮᱱᱠᱷᱟᱱ ᱵᱟᱝᱟ᱾ ᱡᱚᱠᱷᱚᱱ ᱚᱱᱟ ᱮᱰᱞᱤᱯ ᱛᱟᱭᱚᱢ ᱱᱟᱥᱮᱱᱟᱜ ᱮᱛᱚᱦᱚᱵ ᱠᱮᱜᱼᱟᱢ, ᱤᱱᱟᱹ ᱛᱟᱭᱚᱢ ᱡᱚᱠᱷᱚᱱ ᱜᱮ ᱥᱮᱨᱮᱧᱮᱢ ᱨᱟᱱᱤᱝ ᱠᱮᱜᱼᱟ, ᱧᱮᱞ ᱠᱮᱜᱼᱟᱹᱧ ᱚᱱᱛᱮ ᱫᱚ ᱟᱨᱦᱚᱸ ᱴᱷᱤᱠ ᱜᱮᱭᱟ, ᱢᱮᱱ ᱨᱟᱦᱟ ᱫᱚ ᱴᱷᱤᱠ ᱜᱮᱢ ᱫᱚᱦᱚ ᱠᱟᱜᱼᱟ᱾ ᱟᱹᱰᱤ ᱱᱟᱯᱟᱭ᱾ ᱟᱨ ᱚᱱᱟ ᱵᱷᱤᱛᱤᱨ ᱨᱮ ᱠᱤᱪᱷᱤ ᱜᱟᱱ ᱠᱟᱹᱢᱤ ᱮᱠᱥᱮᱯᱥᱚᱱᱟᱞ ᱮᱢ ᱟᱠᱟᱜᱼᱟ, ᱟᱢ ᱠᱷᱚᱱᱟᱜ ᱮᱢ ᱟᱠᱟᱜᱼᱟ᱾ ᱱᱚᱜᱼᱚ ᱱᱚᱣᱟᱴᱟᱜ ᱠᱚᱱᱴᱤᱱᱤᱭᱩ ᱫᱚᱦᱚᱭ ᱢᱮ, ᱤᱧ ᱟᱹᱰᱤ ᱠᱩᱥᱤᱧ ᱵᱩᱡᱷᱟᱹᱣᱟ, ᱠᱟᱨᱚᱱ ᱚᱱᱠᱟᱱ ᱴᱟᱭᱤᱯᱟᱜ ᱡᱤᱱᱤᱥ ᱟᱢ ᱴᱷᱮᱱ ᱠᱷᱚᱱᱟᱜ ᱩᱰᱩᱠᱚᱜ ᱠᱟᱱᱟ᱾ ᱟᱨ ᱚᱱᱠᱟ ᱜᱮ ᱦᱟᱢᱮᱥᱟ ᱱᱮᱠᱥᱴ ᱥᱮᱨᱮᱧ ᱠᱚᱨᱮ ᱦᱚᱸ ᱡᱟᱦᱟᱸ ᱠᱨᱤᱭᱮᱥᱚᱱ ᱠᱚᱨᱟᱣ ᱢᱮ ᱢᱮᱱᱛᱮ ᱤᱧᱟᱹᱜ ᱟᱥ ᱛᱟᱦᱮᱱᱟ, ᱡᱩᱫᱤ ᱚᱱᱠᱟᱱ ᱫᱟᱣ ᱮᱢ ᱧᱟᱢᱮᱜᱼᱟ᱾ ᱟᱨ ᱡᱟᱦᱟᱸ ᱦᱩᱭᱱᱟ ᱥᱮᱨᱮᱧ ᱨᱮᱭᱟᱜ ᱯᱷᱤᱞᱤᱝᱥ, ᱟᱹᱰᱤ ᱱᱟᱯᱟᱭ᱾ ᱮᱡ ᱮ ᱠᱨᱤᱭᱮᱴᱟᱨ, ᱡᱮᱦᱮᱛᱩ ᱱᱚᱣᱟ ᱥᱮᱨᱮᱧ ᱤᱧ ᱜᱤᱧ ᱚᱞ ᱞᱮᱜᱼᱟ, ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱸᱭ ᱡᱟᱦᱟᱱᱟᱜ ᱵᱚᱱ ᱠᱨᱤᱭᱮᱴᱟ, ᱠᱨᱤᱭᱮᱴ ᱯᱤᱪᱷᱞᱟᱹ ᱨᱮ ᱟᱹᱰᱤ ᱜᱟᱱ ᱯᱷᱤᱞᱤᱝᱥ ᱡᱚᱲᱟᱣ ᱛᱟᱦᱮᱱᱟ᱾ ᱛᱚ ᱚᱱᱟ ᱯᱷᱤᱞᱤᱝᱥ ᱨᱮ ᱟᱢ ᱟᱨᱦᱚᱸ ᱡᱩᱴᱤ ᱧᱚᱜᱟᱫᱟᱢ, ᱡᱟᱦᱟᱸ ᱫᱚ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱡᱟᱹᱱᱤᱡ ᱠᱷᱟᱱ ᱟᱢ ᱱᱚᱣᱟ ᱥᱮᱨᱮᱧ ᱟᱢᱟᱜ ᱯᱷᱤᱞᱤᱝᱥ ᱠᱷᱚᱱᱟᱜ ᱜᱮᱢ ᱥᱮᱨᱮᱧ ᱟᱠᱟᱫᱼᱟ ᱥᱮ ᱢᱚᱱᱮ ᱠᱷᱚᱱᱟᱜ ᱜᱮᱢ ᱥᱮᱨᱮᱧ ᱟᱠᱟᱫᱼᱟ, ᱡᱟᱦᱟᱸ ᱠᱷᱟᱹᱛᱤᱨ ᱚᱱᱟ ᱥᱚᱢᱵᱷᱚᱵ ᱟᱠᱟᱱᱟ᱾ ᱛᱚ ᱴᱷᱤᱠ ᱜᱮᱭᱟ, ᱱᱚᱝᱠᱟ ᱪᱷᱩᱴᱟᱹᱣ ᱟᱠᱟ ᱛᱟᱦᱮᱱ ᱢᱮ, ᱱᱚᱝᱠᱟᱱ ᱠᱨᱤᱭᱮᱴᱤᱵᱷᱤᱴᱤ ᱥᱟᱵ ᱫᱚᱦᱚᱭ ᱢᱮ, ᱱᱚᱝᱠᱟᱱᱟᱜ ᱦᱚᱸ ᱯᱷᱚᱞᱳ ᱨᱮ ᱛᱟᱦᱮᱱ ᱢᱮ᱾ ᱡᱟᱛᱮ ᱟᱢᱟᱜ ᱢᱤᱫᱴᱟᱝ ᱜᱷᱟᱨᱟᱱᱟ ᱟᱞᱚ ᱵᱩᱡᱷᱟᱹᱣ ᱧᱟᱢᱚᱜ ᱢᱟ᱾ ᱴᱷᱤᱠ ᱜᱮᱭᱟ, ᱱᱚᱣᱟ ᱥᱮᱨᱮᱧ ᱱᱚᱝᱠᱟᱱ ᱥᱮᱱᱥ ᱮ ᱞᱟᱹᱭᱮᱜᱼᱟ, ᱚᱱᱟ ᱦᱤᱥᱟᱹᱵ ᱛᱮ ᱱᱚᱣᱟ ᱴᱷᱤᱠ ᱜᱮᱭᱟ᱾ ᱡᱚᱠᱷᱚᱱ ᱜᱮ ᱟᱨᱦᱚᱸ ᱟᱞᱟᱜᱽ ᱥᱮᱨᱮᱧ ᱮᱢ ᱥᱮᱨᱮᱧᱟ, ᱩᱱ ᱥᱚᱢᱚᱭ ᱨᱮ ᱚᱱᱟ ᱨᱮᱱᱟᱜ ᱥᱴᱟᱭᱤᱞ ᱦᱚᱸ ᱠᱟᱹᱴᱤᱡ ᱪᱮᱧᱡᱽ ᱫᱚᱨᱠᱟᱨ᱾ ᱡᱩᱫᱤ ᱡᱷᱚᱛᱚ ᱜᱮ ᱢᱤᱫ ᱨᱚᱠᱚᱢ ᱜᱮᱢ ᱜᱚᱦᱚᱲᱟ ᱨᱟᱦᱟ ᱱᱟᱦᱟᱜ, ᱛᱟᱦᱞᱮ ᱟᱢᱟᱜ ᱢᱤᱫᱴᱟᱝ ᱫᱷᱟᱪᱟ ᱥᱟᱵ ᱧᱟᱢᱚᱜᱼᱟ, ᱩᱱᱤ ᱫᱚ ᱱᱤᱝᱠᱟᱹᱱ ᱧᱚᱜ ᱜᱮ ᱥᱮᱨᱮᱧᱟᱭ, ᱮᱱᱠᱷᱟᱱ ᱱᱤᱝᱠᱟᱹᱱ ᱧᱚᱜᱟᱜ ᱜᱮ ᱫᱟᱲᱮᱭᱟᱜᱼᱟᱭ ᱦᱚᱲ ᱫᱚ, ᱚᱱᱠᱟ ᱠᱚ ᱢᱚᱱᱮᱭᱟ᱾ ᱴᱷᱤᱠ ᱜᱮᱭᱟ, ᱱᱮᱜᱼᱮ ᱱᱤᱭᱟᱹ ᱠᱚ ᱡᱤᱱᱤᱥ ᱢᱮᱱᱴᱮᱱ ᱢᱮ᱾ ᱪᱚᱞᱚ ᱛᱚᱵᱮ, ᱟᱨ ᱟᱢ ᱡᱟᱦᱟᱱᱟᱜ ᱮᱢ ᱢᱮᱱᱟ ᱠᱤ? ᱢᱤᱫ ᱵᱟᱨ ᱠᱟᱛᱷᱟ ᱡᱟᱦᱟᱱᱟᱜ ᱢᱮᱱ ᱨᱮᱱᱟᱜ ᱢᱮᱱᱟᱜᱼᱟ? ᱤᱧ ᱱᱚᱣᱟ ᱢᱮᱱ ᱥᱟᱱᱟᱧ ᱠᱟᱱᱟ ᱠᱤ ᱡᱟᱦᱟᱸᱭ ᱠᱚᱜᱮ ᱵᱚᱭᱦᱟ ᱠᱚ ᱫᱤᱫᱤ ᱠᱚ ᱱᱚᱣᱟ ᱠᱚ ᱧᱮᱞᱮᱜᱼᱟ, ᱱᱚᱝᱠᱟ ᱜᱮ ᱠᱟᱹᱴᱤᱡ ᱫᱩᱞᱟᱹᱲ ᱫᱮᱠᱷᱟᱣ ᱞᱮᱯᱮ᱾ ᱱᱤᱝᱠᱟᱹ ᱜᱮ ᱫᱩᱞᱟᱹᱲ ᱫᱮᱠᱷᱟᱣ ᱞᱟᱹᱜᱤᱫ ᱟᱹᱰᱤ ᱟᱹᱰᱤ ᱥᱟᱨᱦᱟᱣ ᱡᱚᱛᱚ ᱦᱚᱲ ᱜᱮ᱾ ᱟᱨ ᱱᱚᱝᱠᱟ ᱜᱮ ᱫᱩᱞᱟᱹᱲ ᱫᱮᱠᱷᱟᱣ ᱛᱮ ᱢᱟᱱᱮ ᱟᱞᱮ ᱜᱮ ᱥᱟᱯᱳᱨᱴ ᱞᱮᱯᱮ᱾ ᱵᱮᱥ, ᱚᱱᱟᱜᱮ ᱟᱹᱰᱤ ᱢᱟᱨᱟᱝ ᱡᱤᱱᱤᱥ ᱠᱟᱱᱟ᱾ ᱟᱹᱰᱤ ᱱᱟᱯᱟᱭ ᱠᱟᱛᱷᱟ᱾ ᱛᱚ ᱴᱷᱤᱠ ᱜᱮᱭᱟ, ᱢᱟ ᱚᱱᱠᱟ ᱜᱮ ᱵᱮᱥ ᱨᱮ ᱛᱟᱦᱮᱱ ᱢᱮ, ᱥᱟᱶᱛᱮ ᱵᱮᱥ ᱨᱮ ᱟᱯᱮ ᱚᱲᱟᱜ ᱦᱚᱲ ᱦᱚᱸ ᱛᱟᱦᱮᱱ ᱛᱟᱵᱚᱱ ᱯᱮ, ᱥᱟᱶᱛᱮ ᱧᱮᱧᱮᱞᱤᱭᱟᱹ ᱠᱚ ᱥᱟᱱᱟᱢ ᱠᱚᱜᱮ ᱵᱮᱥ ᱨᱮᱵᱚᱱ ᱛᱟᱦᱮᱱᱟ ᱢᱮᱱᱛᱮ ᱟᱸᱥ ᱛᱟᱦᱮᱸᱭᱮᱱᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱯᱨᱳᱜᱨᱟᱢ ᱥᱮ ᱛᱮᱦᱮᱧᱟᱜ ᱮᱯᱤᱥᱳᱰ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾